ᱱᱚᱣᱟ ᱵᱳᱨᱰ ᱨᱮᱯᱮ ᱧᱮᱞ ᱧᱟᱢ ᱫᱟᱲᱮᱭᱟᱜ ᱠᱟᱱᱟ ᱡᱮ ᱟᱹᱰᱤ ᱜᱟᱱ ᱟᱹᱲᱟᱹ ᱠᱚ ᱚᱞ ᱢᱮᱱᱟᱜᱼᱟ᱾ ᱪᱮᱫ ᱠᱚ ᱠᱟᱱᱟ? ᱤᱧ, ᱟᱢ, ᱩᱱᱤ, ᱟᱵᱮᱱ, ᱟᱯᱮ᱾ ᱱᱚᱣᱟ ᱠᱚ ᱥᱟᱱᱟᱢ ᱟᱹᱲᱟᱹ ᱫᱚ ᱪᱮᱫ ᱨᱮᱱᱟᱜ ᱪᱮᱯᱴᱟᱨ ᱨᱮ ᱛᱟᱦᱮᱸ ᱠᱟᱱᱟ? ᱱᱚᱣᱟ ᱠᱚᱫᱚ ᱮᱠᱪᱩᱭᱮᱞᱤ ᱧᱩᱛᱩᱢ ᱵᱚᱫᱚᱞ ᱛᱮ ᱛᱟᱦᱮᱸ ᱠᱟᱱᱟ ᱥᱮ ᱧᱩᱱᱩᱢ ᱵᱚᱫᱚᱞ ᱛᱮ ᱛᱟᱦᱮᱸ ᱠᱟᱱᱟ, ᱢᱮᱱᱠᱷᱟᱱ ᱱᱚᱣᱟ ᱠᱚᱫᱚ ᱩᱧᱩᱢ ᱠᱟᱱᱟ᱾ ᱤᱱᱟᱹ ᱛᱟᱭᱱᱚᱢ ᱟᱵᱚ ᱫᱚ ᱚᱠᱟᱴᱟᱜ ᱪᱮᱯᱴᱟᱨ ᱵᱚᱱ ᱠᱚᱨᱟᱣ ᱠᱮᱜᱼᱟ? ᱤᱱᱟᱹ ᱪᱮᱯᱴᱟᱨ ᱫᱚ ᱛᱟᱦᱮᱸ ᱠᱟᱱᱟ ᱯᱟᱨᱥᱚᱱ ᱨᱮᱱᱟᱜ ᱪᱮᱯᱴᱟᱨ᱾ ᱯᱟᱨᱥᱚᱱ ᱪᱮᱯᱴᱟᱨ ᱥᱚᱢᱚᱭ ᱜᱮᱵᱚᱱ ᱵᱟᱰᱟᱭ ᱠᱮᱜᱼᱟ first person, second person, third person ᱨᱮᱱᱟᱜ ᱦᱚᱸ ᱠᱚᱱᱥᱮᱯᱴ ᱠᱞᱤᱭᱟᱨ ᱠᱟᱱᱟ᱾ ᱦᱚᱸ, ᱱᱚᱰᱮ ᱧᱮᱞ ᱯᱮ, ᱤᱧ, ᱟᱢ, ᱩᱱᱤ, ᱱᱚᱣᱟ ᱢᱩᱫᱽ ᱨᱮᱜᱮ ᱧᱮᱞ ᱯᱮ, ᱤᱧ ᱫᱚ ᱪᱮᱫ ᱛᱟᱦᱮᱸ ᱠᱟᱱᱟ? ᱯᱷᱟᱨᱥᱴ ᱯᱟᱨᱥᱚᱱ, ᱟᱢ ᱫᱚ ᱥᱮᱠᱮᱱᱰ ᱯᱟᱨᱥᱚᱱ ᱥᱮ ᱥᱟᱢᱟᱝ ᱜᱚᱨᱚᱱ, ᱟᱨ ᱩᱱᱤ ᱫᱚ ᱦᱩᱭᱩᱜ ᱠᱟᱱᱟᱭ ᱡᱟᱦᱟᱸ ᱥᱟᱺᱜᱤᱧ ᱜᱚᱨᱚᱱ ᱨᱮᱱᱟᱜ ᱠᱟᱛᱷᱟ ᱠᱟᱱᱟ᱾ ᱮᱱᱠᱷᱟᱱ ᱛᱟᱦᱞᱮ ᱛᱮᱦᱮᱧ ᱫᱚ ᱡᱷᱚᱛᱚ ᱢᱤᱫ ᱥᱟᱶᱛᱮ ᱪᱮᱫᱟᱜ ᱱᱚᱝᱠᱟ, ᱢᱟᱱᱮ ᱢᱤᱫ ᱥᱟᱶᱛᱮ ᱪᱮᱫᱟᱜ ᱤᱧ ᱚᱞ ᱟᱠᱟᱫᱼᱟ? ᱮᱠᱪᱩᱭᱮᱞᱤ ᱛᱮᱦᱮᱧᱟᱜ ᱡᱟᱦᱟᱸ ᱪᱮᱯᱴᱟᱨ ᱠᱟᱱᱟ, ᱚᱱᱟ ᱪᱮᱯᱴᱟᱨ ᱧᱩᱛᱩᱢ ᱫᱚ ᱦᱩᱭᱩᱜ ᱠᱟᱱᱟ ᱜᱚᱴᱟᱱ᱾ ᱴᱷᱤᱠ ᱜᱮᱭᱟ, ᱥᱯᱮᱞᱤᱝ ᱫᱷᱮᱭᱟᱱ ᱛᱮ ᱫᱚᱦᱚᱭ ᱯᱮ, ᱱᱚᱣᱟ ᱫᱚ ᱠᱟᱱᱟ ᱜᱚᱴᱟᱱ᱾ ᱮᱴᱟᱜ ᱠᱚᱨᱮ ᱫᱚ ᱜᱩᱴᱟᱱ ᱛᱟᱦᱮᱸ ᱠᱟᱱᱟ, ᱜᱩᱴᱟᱱ, ᱜᱩᱴ ᱠᱷᱚᱱ ᱡᱟᱦᱟᱸ ᱦᱩᱭ ᱞᱮᱱᱟ ᱚᱱᱟ ᱫᱚ ᱜᱩᱴᱟᱱ, ᱟᱨ ᱱᱚᱣᱟ ᱫᱚ ᱜᱚᱴᱟᱱ᱾ ᱜᱚᱴᱟᱱ ᱠᱟᱛᱷᱟ ᱫᱚ ᱦᱩᱭᱩᱜ ᱠᱟᱱᱟ ᱡᱚᱠᱷᱚᱱ ᱵᱚᱱ ᱞᱮᱠᱷᱟᱭᱮᱫᱟ, ᱞᱮᱠᱷᱟ ᱜᱚᱴᱟ ᱜᱚᱴᱟ ᱵᱚᱱ ᱞᱮᱠᱷᱟᱭᱮᱫᱟ, ᱦᱟᱯᱷ ᱦᱟᱯᱷ ᱫᱚ ᱵᱟᱝ, ᱯᱟᱨᱥᱤᱭᱟᱞ ᱫᱚ ᱵᱟᱝ, ᱜᱚᱴᱟ ᱜᱚᱴᱟ ᱡᱚᱠᱷᱚᱱ ᱵᱚᱱ ᱞᱮᱠᱷᱟ ᱧᱟᱢᱮᱜᱼᱟ, ᱢᱤᱫ ᱦᱚᱲ, ᱵᱟᱨ ᱦᱚᱲ, ᱯᱮ ᱦᱚᱲ, ᱱᱚᱝᱠᱟ ᱠᱟᱛᱮ ᱡᱩᱫᱤ ᱜᱚᱴᱟ ᱜᱚᱴᱟ ᱵᱚᱱ ᱞᱮᱠᱷᱟ ᱫᱟᱲᱮᱭᱟᱜᱼᱟ, ᱚᱱᱟ ᱜᱮ ᱦᱩᱭᱩᱜ ᱠᱟᱱᱟ ᱱᱚᱣᱟ ᱪᱮᱯᱴᱟᱨ ᱨᱮᱱᱟᱜ ᱡᱟᱦᱟᱸ ᱠᱚᱱᱥᱮᱯᱴ ᱦᱩᱭᱩᱜ ᱠᱟᱱᱟ, ᱚᱱᱟᱧ ᱵᱩᱡᱷᱟᱹᱣ ᱦᱚᱪᱚ ᱯᱮᱭᱟ᱾ ᱛᱚ ᱜᱚᱴᱟᱱ ᱡᱟᱦᱟᱸ ᱠᱟᱱᱟ, ᱚᱱᱟ ᱫᱚ ᱤᱝᱞᱤᱥ ᱨᱮᱱᱟᱜ ᱡᱟᱦᱟᱸ ᱜᱨᱟᱢᱟᱨ ᱪᱮᱯᱴᱟᱨ, ᱚᱱᱟ ᱫᱚ ᱱᱟᱢᱵᱟᱨ ᱠᱚ ᱢᱮᱱᱟ᱾ ᱜᱨᱟᱢᱟᱨ ᱨᱮᱫᱚ ᱱᱟᱢᱵᱟᱨ᱾ ᱱᱟᱢᱵᱟᱨ ᱫᱚ ᱪᱮᱫ ᱞᱮᱠᱟ ᱠᱟᱱᱟ? ᱤᱝᱞᱤᱥ ᱡᱩᱫᱤ ᱵᱚᱱ ᱯᱟᱲᱦᱟᱣᱟ, ᱱᱟᱢᱵᱟᱨ ᱫᱚ ᱵᱟᱨ ᱞᱮᱠᱟ ᱦᱩᱭᱩᱜ ᱠᱟᱱᱟ᱾ ᱢᱤᱫᱴᱮᱱ ᱫᱚ ᱥᱤᱝᱜᱩᱞᱟᱨ ᱱᱟᱢᱵᱟᱨ ᱟᱨ ᱢᱤᱫᱴᱮᱱ ᱫᱚ ᱦᱩᱭᱩᱜ ᱠᱟᱱᱟ ᱯᱞᱩᱨᱟᱞ ᱱᱟᱢᱵᱟᱨ᱾ ᱢᱟᱱᱮ ᱡᱚᱠᱷᱚᱱ ᱯᱮ ᱞᱮᱠᱷᱟᱭᱟ ᱡᱟᱦᱟᱸ ᱡᱤᱱᱤᱥ ᱢᱤᱫᱴᱟᱝ ᱥᱟᱢᱟᱱ, ᱱᱤᱛᱚᱜ ᱦᱚᱸ ᱚᱞ ᱴᱟᱭᱤᱢ ᱟᱵᱚ ᱥᱟᱢᱟᱝ ᱨᱮ ᱡᱷᱚᱛᱚ ᱡᱤᱱᱤᱥ ᱜᱮ ᱢᱮᱱᱟᱜᱼᱟ ᱡᱟᱦᱟᱸ ᱫᱚ ᱞᱮᱠᱷᱟ ᱜᱟᱱᱚᱜᱼᱟ᱾ ᱠᱤᱪᱷᱩ ᱫᱚ ᱞᱤᱵᱷᱤᱝ ᱛᱷᱤᱝᱥ ᱠᱟᱱᱟ, ᱠᱤᱪᱷᱩ ᱫᱚ ᱱᱚᱱ ᱞᱤᱵᱷᱤᱝ ᱛᱷᱤᱝᱥ ᱥᱮ ᱡᱤᱣᱤᱭᱟᱱ ᱥᱮ ᱵᱮᱡᱤᱣᱤᱭᱟᱱ ᱡᱤᱱᱤᱥ ᱠᱚ ᱠᱟᱱᱟ᱾ ᱡᱮᱞᱮᱠᱟ ᱱᱚᱰᱮ ᱠᱤᱪᱷᱩ ᱜᱟᱱᱤᱧ ᱚᱞ ᱟᱠᱟᱫᱼᱟ, ᱱᱚᱜᱼᱚ ᱱᱚᱰᱮ ᱧᱮᱞ ᱯᱮ ᱡᱮ ᱥᱤᱝᱜᱩᱞᱟᱨ ᱮᱱᱰ ᱯᱞᱩᱨᱟᱞ᱾ ᱯᱷᱟᱨᱥᱴ ᱫᱚ ᱱᱚᱣᱟ ᱫᱷᱟᱨᱮᱧ ᱠᱚᱢᱯᱞᱤᱴ ᱮᱫᱟ, ᱛᱟᱨᱯᱚᱨ ᱚᱱᱛᱮᱧ ᱠᱚᱨᱟᱣ ᱮᱫᱟ᱾ ᱤᱝᱞᱤᱥ ᱛᱮᱫᱚ ᱟᱭ, ᱚᱱᱟᱜᱮ ᱡᱚᱠᱷᱚᱱ ᱥᱟᱸᱜᱮᱜ ᱠᱟᱱᱟ, ᱟᱭ, ᱟᱞᱮ, ᱥᱮ ᱣᱤ, ᱦᱤ, ᱩᱱᱤ, ᱟᱫᱚ ᱩᱱᱠᱩ ᱟᱹᱰᱤ ᱜᱟᱱ ᱡᱩᱫᱤ ᱦᱤ ᱠᱚ ᱛᱟᱦᱮᱱᱟ, ᱟᱫᱚ ᱩᱱ ᱥᱚᱢᱚᱭ ᱫᱚ ᱫᱮ ᱢᱮᱱᱛᱮ ᱦᱩᱭᱩᱜᱼᱟ᱾ ᱭᱩ, ᱭᱩ᱾ ᱱᱚᱣᱟ ᱫᱷᱟᱹᱵᱤᱡ ᱫᱚ ᱱᱚᱣᱟ ᱠᱚ ᱪᱮᱫ ᱛᱟᱦᱮᱸ ᱠᱟᱱᱟ? ᱯᱨᱚᱱᱟᱣᱩᱱ ᱠᱟᱱᱟ, ᱮᱡ ᱤᱴ ᱤᱡ ᱯᱨᱚᱱᱟᱣᱩᱱ ᱠᱟᱱᱟ᱾ ᱯᱨᱚᱱᱟᱣᱩᱱ ᱢᱩᱫᱽ ᱨᱮᱦᱚᱸ ᱱᱚᱣᱟ ᱦᱚᱸ first person, second person, third person ᱨᱮ ᱦᱩᱭᱩᱜᱼᱟ᱾ ᱤᱱᱟᱹ ᱛᱟᱭᱱᱚᱢ ᱚᱱᱟ ᱯᱷᱟᱨᱥᱴ ᱯᱟᱨᱥᱚᱱ, ᱥᱮᱠᱮᱱᱰ ᱯᱟᱨᱥᱚᱱ ᱱᱤᱛᱚᱜ ᱫᱚ ᱞᱮᱠᱷᱟ ᱜᱟᱱᱚᱜ ᱠᱟᱱᱟ ᱠᱚ᱾ ᱚᱠᱟᱴᱟᱜ ᱚᱠᱟ ᱞᱮᱠᱟ ᱞᱮᱠᱷᱟ ᱜᱟᱱᱚᱜᱼᱟ, ᱚᱱᱟ ᱜᱮ ᱦᱩᱭᱩᱜ ᱠᱟᱱᱟ ᱥᱤᱝᱜᱩᱞᱟᱨ ᱯᱞᱩᱨᱟᱞ ᱨᱮ᱾ ᱢᱤᱫ ᱦᱚᱲ ᱡᱩᱫᱤᱢ ᱞᱮᱠᱷᱟ ᱫᱟᱲᱮᱭᱟᱭᱟ, ᱚᱱᱟ ᱫᱚ ᱦᱩᱭᱱᱟ ᱥᱤᱝᱜᱩᱞᱟᱨ, ᱟᱨ ᱢᱤᱫ ᱠᱷᱚᱱ ᱵᱟᱹᱲᱛᱤ ᱞᱮᱱᱠᱷᱟᱱ ᱜᱮ, ᱢᱟᱱᱮ ᱵᱟᱨᱭᱟ ᱦᱚᱸ ᱯᱞᱩᱨᱟᱞ, ᱯᱮᱭᱟ ᱦᱚᱸ ᱯᱞᱩᱨᱟᱞ, ᱤᱱᱯᱷᱤᱱᱟᱭᱤᱴ ᱫᱷᱟᱹᱵᱤᱡ ᱱᱚᱣᱟ ᱫᱚ ᱯᱞᱩᱨᱟᱞ ᱜᱮ ᱞᱮᱠᱷᱟᱜᱼᱟ᱾ ᱤᱱᱟᱹ ᱛᱟᱭᱱᱚᱢ ᱱᱚᱰᱮ ᱡᱟᱦᱟᱸ ᱡᱟᱦᱟᱸ ᱠᱤᱪᱷᱩ ᱜᱟᱱᱤᱧ ᱣᱟᱨᱰᱥ ᱤᱧ ᱚᱞ ᱟᱠᱟᱫᱼᱟ᱾ ᱢᱟᱱᱮ ᱱᱚᱰᱮ ᱧᱮᱞ ᱯᱮ, ᱜᱟᱨᱞ, ᱱᱚᱰᱮ ᱵᱟᱥ᱾ ᱜᱟᱨᱞ ᱫᱚ ᱪᱤᱞᱤ ᱠᱟᱱᱟᱭ? ᱞᱤᱵᱷᱤᱝ ᱛᱷᱤᱝ᱾ ᱵᱟᱥ, ᱱᱚᱱ ᱞᱤᱵᱷᱤᱝ ᱛᱷᱤᱝ᱾ ᱢᱟᱱᱮ ᱡᱷᱚᱛᱚ ᱜᱮᱠᱚ ᱞᱮᱠᱷᱟ ᱜᱟᱱᱚᱜᱼᱟ, ᱨᱟᱭᱤᱴ? ᱞᱤᱵᱷᱤᱝ ᱦᱚᱸᱠᱚ ᱜᱟᱱᱚᱜᱼᱟ ᱞᱮᱠᱷᱟ, ᱵᱟᱝ ᱞᱤᱵᱷᱤᱝ ᱡᱟᱦᱟᱸ, ᱩᱱᱠᱩ ᱦᱚᱸᱠᱚ ᱞᱮᱠᱷᱟ ᱜᱟᱱᱚᱜᱼᱟ᱾ ᱠᱚᱱᱥᱮᱯᱴ ᱫᱚ ᱪᱮᱫ ᱠᱟᱱᱟ? ᱤᱝᱞᱤᱥ ᱨᱮ ᱥᱩᱫᱷᱩ ᱢᱟᱛᱨᱚ ᱠᱤᱪᱷᱩ ᱠᱤᱪᱷᱩ ᱥᱯᱮᱞᱤᱝ ᱯᱟᱞᱴᱟᱜ ᱠᱟᱱᱟ᱾ ᱛᱚ ᱪᱮᱫ ᱞᱮᱠᱟ ᱥᱯᱮᱞᱤᱝ ᱪᱮᱧᱡᱚᱜ ᱠᱟᱱᱟ, ᱚᱱᱟ ᱜᱮ ᱧᱮᱞ ᱯᱮ᱾ ᱱᱚᱰᱮ ᱫᱚ ᱢᱤᱫ ᱦᱚᱲ ᱡᱩᱫᱤ ᱛᱟᱦᱮᱱᱟ ᱜᱟᱨᱞ, ᱢᱤᱫᱴᱟᱝ ᱠᱩᱲᱤ ᱜᱤᱫᱽᱨᱟᱹᱣᱟᱜ ᱠᱟᱛᱷᱟ ᱦᱩᱭᱩᱜ ᱠᱟᱱᱟ ᱜᱟᱨᱞ, ᱯᱞᱩᱨᱟᱞ ᱠᱷᱟᱱ ᱜᱮ ᱡᱟᱥᱴ ᱢᱤᱫᱴᱟᱝ ᱮᱥ ᱚᱞ ᱞᱮᱠᱷᱟᱱ ᱜᱮ ᱜᱟᱨᱞᱥ ᱦᱩᱭᱱᱟ᱾ ᱳᱠᱮ, ᱱᱮᱠᱥᱴ ᱫᱚ ᱦᱩᱭᱩᱜ ᱠᱟᱱᱟ ᱵᱟᱥ᱾ ᱛᱚᱵᱮ ᱱᱚᱰᱮ ᱫᱚ ᱧᱮᱞ ᱯᱮ, ᱤᱮᱥ ᱢᱮᱱᱟᱜᱼᱟ, ᱠᱤᱪᱷᱩ ᱜᱟᱱ ᱨᱮᱫᱚ ᱟᱨᱚ ᱪᱮᱧᱡᱽ ᱢᱮᱱᱟᱜᱼᱟ᱾ ᱛᱚ ᱠᱚᱱᱥᱮᱯᱴ ᱦᱩᱭᱩᱜ ᱠᱟᱱᱟ, ᱡᱩᱫᱤ ᱡᱟᱦᱟᱸ ᱣᱟᱨᱰ ᱞᱟᱥᱴ ᱨᱮ ᱮᱥ, ᱰᱟᱵᱚᱞ ᱮᱥ, ᱱᱚᱣᱟ ᱛᱟᱦᱮᱱᱟ, ᱦᱮᱸ, ᱮᱥ, ᱰᱟᱵᱚᱞ ᱮᱥ, ᱮᱥ ᱮᱭᱤᱪ, ᱩᱱ ᱠᱷᱟᱱ ᱫᱚ ᱞᱟᱥᱴ ᱨᱮᱫᱚ ᱤᱮᱥ, ᱤᱮᱥ ᱠᱟᱛᱮ ᱛᱟᱦᱮᱱᱟ᱾ ᱟᱨᱚ ᱢᱤᱫᱴᱟᱝ ᱡᱩᱫᱤ ᱥᱤ ᱮᱭᱤᱪ ᱦᱚᱸ ᱛᱟᱦᱮᱸ ᱠᱚᱜᱼᱟ, ᱡᱮᱢᱚᱱ BENCH, ᱥᱤ ᱮᱭᱤᱪ ᱛᱟᱦᱮᱸ ᱞᱮᱱᱠᱷᱟᱱ ᱦᱚᱸ ᱚᱱᱟ ᱫᱚ ᱤᱮᱥ ᱜᱮ ᱦᱩᱭ ᱠᱚᱜᱼᱟ᱾ ᱛᱚ ᱱᱚᱣᱟ ᱫᱚ ᱩᱱᱟᱹᱜ ᱫᱷᱮᱭᱟᱱ ᱵᱟᱝ, ᱢᱟᱱᱮ ᱢᱤᱫᱴᱟᱝ ᱠᱚᱱᱥᱮᱯᱴ ᱞᱮᱠᱟ ᱚᱱᱟᱧ ᱞᱟᱹᱭᱮᱫ ᱛᱟᱦᱮᱱᱟ ᱡᱮ ᱮᱥ, ᱰᱟᱵᱚᱞ ᱮᱥ, ᱥᱤ ᱮᱭᱤᱪ ᱠᱷᱟᱱ ᱫᱚ ᱱᱚᱣᱟ ᱦᱩᱭᱩᱜᱼᱟ᱾ ᱮᱠᱥ ᱛᱟᱦᱮᱸ ᱞᱮᱱᱠᱷᱟᱱ ᱚᱱᱟ ᱦᱚᱸ ᱱᱚᱣᱟ ᱦᱩᱭᱩᱜᱼᱟ᱾ ᱮᱯᱷ ᱤ ᱛᱟᱦᱮᱸ ᱞᱮᱱᱠᱷᱟᱱ ᱮᱯᱷ ᱵᱚᱫᱚᱞ ᱛᱮ, ᱮᱯᱷ ᱟᱨ ᱮᱯᱷ ᱤ, ᱚᱱᱟ ᱵᱚᱫᱚᱞ ᱛᱮ ᱵᱷᱤ ᱟᱨ ᱤᱮᱥ᱾ ᱟᱨ ᱣᱟᱭ ᱛᱟᱦᱮᱸ ᱞᱮᱱᱠᱷᱟᱱ, ᱟᱨ ᱣᱟᱭ ᱞᱟᱦᱟ ᱨᱮ ᱡᱩᱫᱤ ᱠᱚᱱᱥᱚᱱᱮᱱᱴ ᱛᱟᱦᱮᱱᱟ, ᱤᱱᱟᱹ ᱠᱷᱟᱱ ᱫᱚ ᱣᱟᱭ ᱵᱚᱫᱚᱞ ᱛᱮ ᱟᱭ, ᱤᱱᱟᱹ ᱛᱟᱭᱚᱢ ᱫᱚ ᱤᱮᱥ᱾ ᱱᱚᱣᱟ ᱫᱚ ᱦᱩᱭᱱᱟ ᱤᱝᱞᱤᱥ ᱜᱨᱟᱢᱟᱨ᱾ ᱛᱚ ᱟᱵᱚ ᱫᱚ ᱤᱝᱞᱤᱥ ᱫᱚ ᱵᱟᱵᱚᱱ ᱠᱚᱨᱟᱣ ᱮᱫᱟ, ᱟᱵᱚ ᱫᱚ ᱥᱟᱱᱛᱟᱲᱤ ᱜᱨᱟᱢᱟᱨ ᱥᱮ ᱥᱟᱱᱛᱟᱲᱤ ᱨᱚᱱᱚᱲ ᱵᱚᱱ ᱪᱮᱫᱟ, ᱚᱱᱟᱛᱮ ᱱᱚᱰᱮ ᱠᱚᱱᱥᱮᱱᱴᱨᱮᱴ᱾ ᱛᱚ ᱪᱮᱫ ᱪᱮᱯᱴᱟᱨ ᱠᱟᱱᱟ? ᱜᱚᱴᱟᱱ ᱥᱮ ᱱᱟᱢᱵᱟᱨ᱾ ᱛᱤᱱ ᱞᱮᱠᱟ ᱜᱚᱴᱟᱱ, ᱱᱚᱣᱟ ᱦᱚᱸ ᱦᱟᱹᱴᱤᱧ ᱟᱠᱟᱱᱟ, ᱯᱮᱭᱟ ᱛᱷᱚᱠ ᱛᱮ ᱦᱟᱹᱴᱤᱧ ᱟᱠᱟᱱᱟ, ᱢᱤᱫ ᱜᱚᱴᱟᱱ, ᱵᱟᱨ ᱜᱚᱴᱟᱱ ᱟᱨ ᱥᱟᱸᱜᱮ ᱜᱚᱴᱟᱱ᱾ ᱵᱩᱡᱷᱟᱹᱜ ᱠᱟᱱ ᱜᱮᱭᱟ, ᱟᱹᱰᱤ ᱥᱤᱢᱯᱚᱞ ᱠᱟᱱᱟ᱾ ᱢᱤᱫ ᱜᱚᱴᱟᱱ ᱡᱩᱫᱤ ᱞᱮᱠᱷᱟ ᱨᱮ ᱢᱤᱫᱴᱟᱝ ᱜᱚᱴᱟ ᱢᱤᱫᱴᱟᱝ ᱞᱮᱠᱷᱟ ᱜᱟᱱᱚᱜᱼᱟ, ᱮᱱᱠᱷᱟᱱ ᱫᱚ ᱢᱤᱫ ᱜᱚᱴᱟᱱ, ᱱᱚᱣᱟ ᱢᱤᱫ ᱜᱚᱴᱟᱱ, ᱢᱟᱱᱮ ᱱᱚᱣᱟ ᱫᱚ ᱯᱮᱱ ᱠᱟᱱᱟ ᱢᱤᱫᱴᱟᱝ᱾ ᱛᱟᱦᱞᱮ ᱢᱤᱫ ᱜᱚᱴᱟᱱ ᱥᱮ ᱢᱤᱫᱴᱟᱝ, ᱚᱱᱠᱟ ᱠᱟᱛᱷᱟ ᱵᱚᱱ ᱞᱟᱹᱭᱫᱟ᱾ ᱟᱨ ᱢᱤᱫ ᱠᱷᱚᱱ ᱵᱟᱹᱲᱛᱤ ᱞᱮᱱᱠᱷᱟᱱ ᱜᱮ ᱥᱟᱸᱜᱮ᱾ ᱟᱵᱚ ᱥᱟᱱᱛᱟᱲᱤ ᱛᱮᱫᱚ ᱢᱤᱫᱴᱟᱝ ᱥᱯᱮᱥᱟᱞ ᱟᱨ ᱢᱤᱫᱴᱟᱝ ᱡᱟᱦᱟᱸ ᱢᱮᱱᱟᱜᱼᱟ ᱱᱚᱣᱟᱴᱟᱜ, ᱳᱠᱮ, ᱵᱟᱨ ᱜᱚᱴᱟᱱ᱾ ᱢᱤᱫ ᱫᱚ ᱪᱮᱫ ᱠᱟᱱᱟ? ᱥᱤᱝᱜᱩᱞᱟᱨ, ᱥᱟᱸᱜᱮ ᱫᱚ ᱦᱩᱭᱩᱜ ᱠᱟᱱᱟ ᱯᱞᱩᱨᱟᱞ᱾ ᱮᱱᱠᱷᱟᱱ ᱵᱟᱨ ᱜᱚᱴᱟᱱ ᱫᱚ ᱪᱮᱫ ᱧᱩᱛᱩᱢ ᱛᱮᱵᱚᱱ ᱢᱮᱱ ᱫᱟᱲᱮᱭᱟᱜᱼᱟ? ᱵᱟᱨ ᱜᱚᱴᱟᱱ ᱫᱚ ᱦᱩᱭᱩᱜ ᱠᱟᱱᱟ ᱰᱩᱣᱟᱞ᱾ ᱫᱚ, ᱡᱳᱲᱟ, ᱯᱮᱭᱟᱨ, ᱚᱱᱟ ᱫᱚ ᱦᱩᱭᱩᱜ ᱠᱟᱱᱟ ᱱᱚᱰᱮ᱾ ᱛᱟᱨᱯᱚᱨᱮ ᱡᱟᱦᱟᱸ ᱟᱵᱚ ᱩᱧᱩᱢ ᱵᱚᱱ ᱪᱮᱫ ᱞᱮᱜᱼᱟ, ᱡᱟᱦᱟᱸ ᱫᱚ ᱟᱨᱦᱚᱸ ᱯᱟᱨᱥᱚᱱ ᱪᱮᱯᱴᱟᱨ ᱨᱮᱵᱚᱱ ᱪᱮᱫ ᱠᱟᱜᱼᱟ, ᱱᱤᱛᱚᱜ ᱫᱚ ᱚᱱᱟ ᱯᱟᱨᱥᱚᱱ ᱦᱚᱸ ᱡᱩᱫᱤ ᱵᱚᱱ ᱧᱮᱞᱟ, ᱞᱮᱠᱷᱟᱭᱟᱵᱚᱱ, ᱚᱱᱟ ᱥᱚᱢᱚᱭ ᱫᱚ ᱧᱮᱞᱟᱵᱚᱱ, ᱤᱧ ᱡᱟᱦᱟᱸ ᱛᱟᱦᱮᱸ ᱠᱟᱱᱟ ᱯᱷᱟᱨᱥᱴ ᱯᱟᱨᱥᱚᱱ, ᱢᱤᱫ ᱦᱚᱲ ᱜᱮ ᱛᱟᱦᱮᱸ ᱠᱟᱱᱟ, ᱟᱢ ᱫᱚ ᱛᱟᱦᱮᱸ ᱠᱟᱱᱟ ᱥᱮᱠᱮᱱᱰ ᱯᱟᱨᱥᱚᱱ, ᱵᱟᱴ ᱞᱮᱠᱷᱟ ᱥᱚᱢᱚᱭ ᱫᱚ ᱧᱮᱞᱟᱵᱚᱱ ᱟᱢ ᱫᱚ ᱢᱤᱫ ᱦᱚᱲ ᱜᱮ ᱠᱟᱱᱟᱭ, ᱚᱱᱟᱛᱮ ᱱᱚᱰᱮ ᱫᱚ ᱢᱤᱫᱴᱟᱝ ᱥᱮ ᱢᱤᱫ ᱜᱚᱴᱟᱝ ᱨᱮᱜᱮ ᱦᱩᱭᱩᱜᱼᱟ᱾ ᱩᱱᱤ ᱮᱴᱟᱜ ᱡᱮ ᱥᱟᱺᱜᱤᱧ ᱡᱟᱦᱟᱸ ᱜᱚᱨᱚᱱ ᱨᱮ ᱛᱟᱦᱮᱸ ᱠᱟᱱᱟᱭ, ᱩᱱᱤ, ᱦᱤ, ᱥᱤ, ᱩᱱᱤ, ᱛᱚ ᱩᱱᱤ ᱦᱚᱸ ᱞᱮᱠᱷᱟ ᱞᱮᱱᱠᱷᱟᱱ ᱫᱚ ᱢᱤᱫ ᱜᱚᱴᱟᱝ ᱜᱮ ᱧᱟᱢᱚᱜ ᱠᱟᱱᱟᱭ᱾ ᱛᱚ ᱱᱚᱣᱟ ᱦᱚᱸ ᱢᱤᱫ, ᱤᱧᱟᱹᱜ ᱯᱟᱨᱥᱚᱱᱟᱞᱤ ᱤᱧᱟᱹᱜ ᱡᱤᱱᱤᱥᱤᱧ ᱢᱮᱱᱫᱟ, ᱛᱟᱦᱞᱮ ᱱᱚᱣᱟ ᱦᱚᱸ ᱢᱤᱫ ᱦᱚᱲᱟᱜ ᱜᱮ ᱠᱟᱛᱷᱟ ᱠᱟᱱᱟ᱾ ᱟᱢᱟᱜ ᱡᱩᱫᱤ ᱠᱟᱛᱷᱟᱧ ᱢᱮᱱᱟ, ᱟᱢᱟᱜ ᱡᱟᱦᱟᱸ ᱚᱲᱟᱜ ᱥᱮ ᱟᱢᱟᱜ ᱫᱚᱛᱚ, ᱢᱤᱫ ᱦᱚᱲᱟᱜ ᱜᱮ ᱠᱟᱛᱷᱟ ᱠᱟᱱᱟ, ᱩᱱᱤᱭᱟᱜ ᱱᱚᱣᱟ ᱫᱚ ᱦᱩᱭᱩᱜᱼᱟ ᱢᱤᱫ, ᱴᱷᱤᱠ ᱜᱮᱭᱟ᱾ ᱵᱟᱨ ᱨᱮᱱᱟᱜ ᱠᱚᱱᱥᱮᱯᱴ ᱫᱚ ᱧᱮᱞ ᱯᱮ, ᱵᱟᱨ ᱫᱚ ᱰᱮᱯᱷᱤᱱᱮᱴᱞᱤ ᱡᱟᱦᱟᱸ ᱞᱮᱠᱟ ᱜᱮ ᱯᱷᱟᱨᱥᱴ ᱯᱟᱨᱥᱚᱱ ᱦᱩᱭ ᱫᱟᱲᱮᱭᱟᱜᱼᱟ, ᱥᱮᱠᱮᱱᱰ ᱯᱟᱨᱥᱚᱱ ᱦᱩᱭ ᱫᱟᱲᱮᱭᱟᱜᱼᱟ, ᱛᱷᱟᱨᱰ ᱯᱟᱨᱥᱚᱱ ᱦᱩᱭ ᱫᱟᱲᱮᱭᱟᱜᱼᱟ᱾ ᱟᱨ ᱡᱷᱚᱛᱚ ᱰᱤᱱᱳᱴᱚᱜ ᱠᱟᱱᱟ ᱠᱚ, ᱧᱮᱞ ᱯᱮ, ᱧᱩᱛᱩᱢ ᱵᱟᱝᱠᱷᱟᱱ ᱡᱟᱦᱟᱸ ᱯᱨᱚᱱᱟᱣᱩᱱ, ᱚᱱᱟᱛᱮ ᱰᱤᱱᱳᱴ ᱦᱩᱭᱩᱜ ᱠᱟᱱᱟ, ᱥᱮ ᱩᱧᱩᱢ ᱛᱮᱵᱚᱱ ᱵᱩᱡᱷᱟᱹᱣ ᱫᱟ ᱱᱚᱣᱟ ᱠᱚ ᱤᱭᱟᱹ ᱠᱚ᱾ ᱥᱩᱫᱷᱩ ᱫᱚ ᱩᱧᱩᱢ ᱫᱚ ᱵᱟᱝ, ᱠᱤᱪᱷᱩ ᱠᱤᱪᱷᱩ ᱡᱟᱭᱜᱟ ᱫᱚ ᱧᱩᱱᱩᱢ ᱦᱚᱸ ᱢᱮᱱᱟᱜᱼᱟ, ᱢᱟᱱᱮ ᱱᱟᱣᱩᱱ ᱯᱨᱚᱱᱟᱣᱩᱱ ᱢᱮᱥᱟ ᱠᱟᱛᱮ ᱡᱩᱫᱤ ᱞᱮᱠᱷᱟᱭᱟᱵᱚᱱ ᱟᱨ ᱞᱮᱠᱷᱟ ᱨᱮ ᱵᱟᱨᱭᱟ ᱠᱟᱛᱷᱟ ᱵᱚᱱ ᱵᱩᱡᱷᱟᱹᱣᱟ, ᱚᱱᱟ ᱫᱚ ᱦᱩᱭᱩᱜ ᱠᱟᱱᱟ ᱱᱚᱣᱟ ᱨᱮ᱾ ᱟᱵᱮᱱ, ᱟᱵᱮᱱᱟᱜ ᱠᱟᱛᱷᱟ, ᱤᱧ ᱥᱟᱢᱟᱝ ᱨᱮ ᱡᱟᱦᱟᱸᱭ ᱵᱟᱨ ᱦᱚᱲ ᱢᱮᱱᱟᱜ ᱠᱤᱱᱟ, ᱩᱱᱠᱤᱱᱟᱜ ᱠᱟᱛᱷᱟᱧ ᱢᱮᱱᱫᱟ, ᱤᱧᱤᱧ ᱨᱚᱲᱫᱟ ᱟᱵᱮᱱᱟᱜ ᱠᱟᱛᱷᱟ᱾ ᱛᱚ ᱥᱟᱢᱟᱝ ᱨᱮ ᱵᱟᱨ ᱦᱚᱲ ᱛᱟᱦᱮᱸ ᱞᱮᱱᱠᱷᱟᱱ ᱱᱚᱣᱟᱴᱟᱜ ᱣᱟᱨᱰ ᱤᱭᱩᱡᱚᱜᱼᱟ᱾ ᱟᱹᱵᱤᱱᱟᱜ, ᱴᱷᱤᱠ ᱜᱮᱭᱟ᱾ ᱟᱹᱞᱤᱧ, ᱡᱩᱫᱤ ᱱᱚᱣᱟ ᱯᱟᱥᱴᱟ, ᱢᱟᱱᱮ ᱢᱟᱲᱟᱝ ᱜᱚᱨᱚᱱ ᱨᱮᱱᱟᱜ ᱠᱟᱛᱷᱟ ᱠᱟᱱᱟ ᱱᱚᱣᱟ ᱫᱚ, ᱟᱹᱞᱤᱧ, ᱟᱞᱟᱝ, ᱟᱹᱠᱤᱱ, ᱴᱷᱤᱠ ᱜᱮᱭᱟ᱾ ᱱᱚᱣᱟ ᱠᱚᱫᱚ ᱦᱩᱭᱱᱟ ᱡᱟᱦᱟᱸ ᱯᱟᱨᱥᱚᱱ ᱪᱮᱯᱴᱟᱨ ᱠᱷᱚᱱ ᱜᱮ ᱦᱟᱛᱟᱣ ᱠᱟᱱᱟ, ᱵᱟᱴ ᱱᱚᱰᱮ ᱡᱩᱫᱤ ᱚᱱᱟ ᱯᱟᱨᱥᱚᱱ ᱪᱮᱯᱴᱟᱨ ᱜᱮ ᱱᱟᱢᱵᱟᱨ ᱪᱮᱯᱴᱟᱨ ᱨᱮ ᱦᱩᱭᱩᱜᱼᱟ, ᱱᱚᱣᱟ ᱫᱚ ᱵᱟᱨ ᱜᱚᱴᱟᱝ ᱨᱮᱱᱟᱜ ᱛᱷᱚᱠ ᱨᱮ ᱦᱩᱭᱩᱜᱼᱟ᱾ ᱥᱟᱸᱜᱮ ᱨᱮᱫᱚ ᱧᱮᱞ ᱯᱮ, ᱥᱟᱸᱜᱮ ᱫᱚ ᱱᱚᱣᱟ ᱥᱤᱢᱵᱚᱞ ᱤᱱᱯᱷᱤᱱᱤᱴᱤ, ᱢᱟᱱᱮ ᱟᱹᱰᱤ ᱜᱟᱱ, ᱵᱟᱨᱭᱟ ᱪᱮᱛᱟᱱ ᱡᱟᱦᱟᱸ ᱜᱮ ᱦᱩᱭᱩᱜᱼᱟ, ᱱᱚᱣᱟ ᱫᱚ ᱥᱟᱸᱜᱮ ᱜᱚᱴᱟᱝ ᱨᱮᱜᱮ ᱯᱟᱲᱟᱜ ᱠᱟᱱᱟ᱾ ᱚᱠᱟᱨᱮ? ᱟᱯᱮ, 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 ᱟᱢ, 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 ᱡᱩᱫᱤ ᱟᱹᱰᱤ ᱜᱟᱱ ᱱᱚᱝᱠᱟ ᱟᱹᱰᱤ ᱦᱚᱲ ᱠᱚ ᱛᱟᱦᱮᱱᱟ, ᱢᱟᱱᱮ ᱥᱟᱢᱟᱝ ᱨᱮ, ᱟᱫᱚ ᱩᱱᱫᱚ ᱪᱮᱫ ᱢᱮᱱᱚᱜᱼᱟ? ᱟᱯᱮ, ᱣᱟᱱ, ᱴᱩ, ᱛᱷᱨᱤ, ᱟᱯᱮ, ᱟᱵᱚ, ᱣᱤ, ᱤᱧ, ᱟᱹᱞᱤᱧ, ᱟᱵᱚ᱾ ᱛᱟᱨᱯᱚᱨᱮ ᱟᱞᱮ, ᱟᱠᱚ, ᱟᱠᱚᱣᱟᱜ, ᱟᱵᱚᱣᱟᱜ, ᱟᱠᱚᱣᱟᱜ, ᱱᱚᱣᱟ ᱠᱚᱫᱚ ᱥᱟᱱᱟᱢ ᱜᱮ ᱦᱩᱭᱱᱟ ᱥᱟᱸᱜᱮ᱾ ᱴᱷᱤᱠ ᱜᱮᱭᱟ, ᱢᱟᱱᱮ ᱠᱚᱱᱥᱮᱯᱴ ᱯᱮ ᱵᱩᱡᱷᱟᱹᱣ ᱠᱟᱜᱼᱟ, ᱢᱤᱫ ᱦᱚᱲ ᱞᱮᱠᱷᱟ ᱠᱷᱟᱱ ᱫᱚ ᱱᱚᱣᱟ, ᱵᱟᱨ ᱦᱚᱲ ᱞᱮᱠᱷᱟ ᱠᱷᱟᱱ ᱫᱚ ᱱᱚᱣᱟ, ᱟᱨ ᱵᱟᱨ ᱦᱚᱲ ᱠᱷᱚᱱ ᱵᱮᱥᱤ ᱠᱷᱟᱱ ᱜᱮ ᱡᱩᱫᱤ ᱞᱮᱠᱷᱟ ᱨᱮ ᱯᱮᱭᱟ ᱪᱮᱛᱟᱱ ᱡᱩᱫᱤ ᱵᱚ ᱦᱩᱭᱩᱜᱼᱟ, ᱵᱟᱨᱭᱟ ᱪᱮᱛᱟᱱ ᱜᱮ ᱡᱩᱫᱤ ᱦᱩᱭᱩᱜᱼᱟ, ᱩᱱ ᱠᱷᱟᱱ ᱜᱮ ᱥᱟᱸᱜᱮ ᱜᱚᱴᱟᱝ ᱨᱮ ᱯᱟᱲᱟᱜ ᱠᱟᱱᱟ᱾ ᱛᱟᱦᱚᱞᱮ ᱱᱚᱛᱮ ᱟᱨ ᱠᱟᱹᱴᱤᱡ ᱣᱟᱨᱰᱥ ᱵᱚᱱ ᱧᱮᱞ ᱞᱮᱜᱮ ᱠᱤᱪᱷᱩ ᱜᱟᱱ᱾ ᱧᱮᱞ ᱯᱮ, ᱱᱚᱣᱟ ᱫᱚ ᱠᱟᱱᱟ ᱚᱱᱟ, ᱢᱤᱱᱥ ᱱᱚᱱ ᱞᱤᱵᱷᱤᱝ ᱨᱮᱱᱟᱜ ᱠᱟᱛᱷᱟ ᱦᱚᱸ ᱠᱟᱱᱟ᱾ ᱚᱱᱟ, ᱚᱱᱟ ᱠᱟᱛᱷᱟ ᱜᱮ ᱡᱩᱫᱤ ᱪᱮᱧᱡᱽ ᱟᱵᱚᱱ, ᱠᱚᱱᱥᱮᱯᱴ ᱠᱟᱹᱴᱤᱡ ᱵᱚᱱ ᱤᱭᱟᱹᱭᱟ ᱡᱮ ᱪᱮᱫ ᱞᱮᱠᱟ ᱠᱟᱛᱮ ᱞᱟᱹᱭᱚᱜᱼᱟ, ᱪᱮᱫ ᱞᱮᱠᱟ ᱠᱟᱛᱮ ᱵᱚᱱ ᱵᱮᱵᱚᱦᱟᱨᱟ, ᱮᱱᱠᱷᱟᱱ ᱫᱚ ᱰᱩᱣᱮᱞ ᱨᱮᱫᱚ ᱠᱤᱱ ᱟᱹᱲᱟᱹ ᱞᱟᱥᱴ ᱨᱮ ᱮᱰᱚᱜ ᱠᱟᱱᱟ᱾ ᱚᱱᱟ, ᱚᱱᱟ ᱠᱤᱱ, ᱚᱸᱰᱮ ᱫᱚᱦᱚᱭ ᱯᱮ, ᱚᱱᱟ ᱠᱤᱱ, ᱚᱱᱟ ᱠᱤᱱ᱾ ᱟᱨ ᱥᱟᱸᱜᱮ ᱚᱠᱛᱚ ᱨᱮᱫᱚ ᱢᱤᱫᱴᱟᱝ ᱠᱚ ᱡᱚᱴᱟᱜ ᱠᱟᱱᱟ, ᱠᱚ ᱮᱰ ᱟᱵᱚᱱ, ᱚᱱᱟ ᱠᱚ᱾ ᱞᱟᱭᱤᱠᱣᱟᱭᱤᱡᱽ ᱦᱟᱱᱟ, ᱫᱮᱴ, ᱦᱟᱱᱟ, ᱦᱟᱱᱮ ᱦᱟᱸᱰᱮ ᱢᱤᱫᱴᱟᱝ ᱢᱮᱱᱟᱜᱼᱟ, ᱦᱟᱱᱟ᱾ ᱪᱮᱫ ᱞᱮᱠᱟ ᱦᱩᱭᱩᱜᱼᱟ ᱛᱟᱦᱞᱮ? ᱦᱟᱱᱟ ᱠᱤᱱ, ᱟᱨ ᱥᱟᱸᱜᱮ ᱨᱮᱫᱚ ᱦᱟᱱᱟ ᱠᱚ᱾ ᱠᱤᱱ ᱫᱚ ᱵᱟᱨᱭᱟ ᱨᱮ ᱦᱩᱭᱩᱜᱼᱟ ᱟᱨ ᱠᱚ ᱫᱚ ᱦᱩᱭᱩᱜ ᱠᱟᱱᱟ ᱥᱟᱸᱜᱮ ᱨᱮ᱾ ᱢᱮᱨᱚᱢ ᱢᱤᱫᱴᱟᱝ ᱧᱩᱛᱩᱢ ᱠᱟᱱᱟ, ᱴᱷᱤᱠ ᱜᱮᱭᱟ, ᱢᱤᱫᱴᱟᱝ ᱧᱩᱛᱩᱢ ᱠᱟᱱᱟ᱾ ᱛᱚ ᱢᱮᱨᱚᱢ, ᱢᱮᱨᱚᱢ ᱠᱤᱱ, ᱢᱮᱨᱚᱢ ᱠᱚ᱾ ᱦᱚᱲ, ᱦᱚᱲ ᱠᱤᱱ, ᱦᱚᱲ ᱠᱚ᱾ ᱫᱟᱨᱮ, ᱫᱟᱨᱮ ᱠᱤᱱ, ᱫᱟᱨᱮ ᱠᱚ᱾ ᱱᱤᱭᱟᱹ ᱜᱮ ᱢᱤᱫᱴᱟᱝ ᱜᱚᱴᱟ ᱪᱮᱯᱴᱟᱨ ᱨᱮᱱᱟᱜ ᱜᱚᱴᱷᱚᱱ, ᱥᱚᱨᱤ, ᱡᱟᱦᱟᱸ ᱜᱚᱴᱟᱱ ᱪᱮᱯᱴᱟᱨ ᱠᱟᱱᱟ, ᱚᱱᱟ ᱨᱮᱱᱟᱜ ᱜᱮ ᱵᱮᱥᱤ ᱤᱭᱟᱹ᱾ ᱪᱮᱫᱟᱜ ᱫᱚᱨᱠᱟᱨ ᱱᱚᱣᱟ? ᱢᱟᱱᱮ ᱯᱟᱨᱥᱚᱱ ᱵᱟᱰᱟᱭ ᱫᱚᱨᱠᱟᱨ, ᱜᱚᱴᱟ ᱵᱟᱰᱟᱭ ᱫᱚᱨᱠᱟᱨ, ᱢᱟᱱᱮ ᱱᱟᱢᱵᱟᱨᱥ ᱵᱟᱰᱟᱭ ᱫᱚᱨᱠᱟᱨ᱾ ᱮᱱᱠᱷᱟᱱ ᱜᱮ ᱱᱤᱛᱚᱜ ᱫᱚ ᱡᱟᱦᱟᱸ ᱵᱷᱟᱨᱵᱥ ᱪᱮᱯᱴᱟᱨ ᱞᱟᱹᱜᱤᱫ ᱵᱚᱱ ᱛᱮᱭᱟᱨᱚᱜ ᱠᱟᱱ ᱛᱟᱦᱮᱱᱟ, ᱚᱱᱟ ᱫᱚ ᱱᱤᱛᱚᱜ ᱫᱚ ᱠᱞᱤᱭᱟᱨᱚᱜᱼᱟ᱾ ᱡᱚᱠᱷᱚᱱ ᱵᱚᱱ ᱚᱞᱟ, ᱡᱚᱠᱷᱚᱱ ᱵᱚᱱ ᱞᱟᱹᱭᱟ ᱵᱷᱟᱨᱵᱥ ᱠᱟᱹᱢᱤ ᱟᱛᱮ, ᱱᱚᱣᱟ ᱫᱚ ᱫᱚᱨᱠᱟᱨ ᱠᱟᱱ ᱜᱮᱭᱟ᱾ ᱢᱤᱫ ᱦᱚᱲ ᱠᱷᱟᱱ ᱫᱚ ᱮᱴᱟᱜ ᱨᱚᱠᱚᱢ ᱟᱹᱲᱟᱹ ᱦᱩᱭᱩᱜᱼᱟ, ᱵᱟᱨ ᱦᱚᱲ ᱠᱷᱟᱱ ᱫᱚ ᱮᱴᱟᱜ ᱨᱚᱠᱚᱢ ᱦᱩᱭᱩᱜᱼᱟ᱾ ᱟᱨ ᱚᱱᱟ ᱦᱚᱸ ᱯᱟᱨᱥᱚᱱ ᱨᱮ ᱦᱩᱭᱱᱟ, ᱯᱟᱨᱥᱚᱱ ᱫᱚ ᱡᱮᱱᱚ ᱤᱧ, ᱟᱢ, ᱚᱱᱟ ᱞᱟᱹᱜᱤᱫ ᱦᱚᱸ ᱰᱤᱯᱷᱟᱨᱮᱱᱴ ᱢᱤᱫᱴᱟᱝ ᱯᱨᱚᱥᱮᱥ ᱢᱮᱱᱟᱜᱼᱟ, ᱡᱟᱦᱟᱸ ᱫᱚ ᱴᱳᱴᱟᱞᱤ ᱵᱷᱟᱨᱵᱥ ᱪᱮᱯᱴᱟᱨ ᱨᱮᱵᱚᱱ ᱠᱚᱢᱯᱞᱤᱴᱟ᱾ ᱢᱟ ᱮᱱᱠᱷᱟᱱ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫ ᱮᱱᱟ᱾